ᱛᱚ ᱦᱮᱞᱳ ᱜᱟᱭᱤᱥ, ᱟᱨᱦᱚᱸ ᱢᱤᱫᱴᱮᱡ ᱱᱟᱣᱟ ᱵᱷᱤᱰᱤᱭᱳ ᱱᱤᱛ ᱤᱧ ᱦᱮᱡ ᱮᱱᱟ᱾ ᱛᱚ ᱜᱟᱭᱤᱥ, ᱧᱮᱞᱮᱧ ᱠᱟᱱᱟ ᱯᱮ, ᱱᱚᱝᱠᱟ ᱪᱷᱟᱫᱽ ᱨᱤᱧ ᱛᱤᱸᱜᱩ ᱟᱠᱟᱱᱟ ᱟᱨ ᱪᱷᱟᱫᱽ ᱫᱚ ᱰᱷᱟᱞᱟᱭ ᱫᱚ ᱵᱟᱝ ᱦᱩᱭ ᱠᱟᱱᱟ ᱟᱨ ᱯᱩᱨᱟᱹ ᱱᱚᱰᱮ ᱠᱟᱹᱢᱤ ᱫᱚ ᱦᱩᱭ ᱪᱟᱵᱟᱣ ᱠᱟᱱᱟ ᱡᱚᱛᱚ᱾ ᱛᱚ ᱩᱫᱩᱜ ᱯᱮ ᱠᱟᱹᱱᱟᱹᱧ ᱢᱚᱡᱽ ᱛᱮ᱾ ᱱᱚᱝᱠᱟ ᱯᱮ ᱧᱮᱞ ᱧᱟᱢ ᱮᱫᱟ ᱜᱟᱭᱤᱥ, ᱱᱚᱝᱠᱟ ᱢᱟᱱᱮ ᱨᱚᱰ ᱠᱚᱞᱮ ᱛᱚᱞ ᱥᱟᱹᱛ ᱠᱟᱫᱟ ᱜᱚᱴᱟ᱾ ᱟᱨ ᱱᱚᱝᱠᱟ ᱞᱟᱭᱤᱱ ᱣᱟᱭᱟᱨᱤᱝ ᱠᱚᱦᱚᱸ ᱦᱩᱭ ᱪᱟᱵᱟᱣ ᱠᱟᱱᱟ, ᱧᱮᱞ ᱫᱟᱲᱮᱭᱟᱜ ᱠᱟᱱᱟ ᱯᱮ ᱱᱚᱝᱠᱟ᱾ ᱦᱟᱱᱟ ᱫᱚ ᱯᱷᱮᱱ ᱦᱩᱭᱩᱜᱼᱟ, ᱦᱟᱱᱟ ᱫᱚ ᱞᱟᱭᱤᱴ ᱦᱩᱭᱩᱜᱼᱟ, ᱱᱚᱝᱠᱟ ᱢᱟᱱᱮ ᱥᱟᱹᱨ ᱥᱟᱹᱨ ᱛᱮ ᱡᱚᱛᱚ ᱣᱟᱭᱟᱨᱤᱝ ᱦᱩᱭ ᱠᱟᱱᱟ᱾ ᱟᱨ ᱱᱚᱝᱠᱟ ᱢᱟᱱᱮ ᱯᱩᱨᱟᱹ ᱪᱷᱟᱫᱽ ᱨᱮᱱᱟᱜ ᱨᱚᱰ ᱛᱚᱞ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱪᱮᱫᱠᱟ ᱧᱮᱞᱚᱜ ᱠᱟᱱᱟ ᱠᱚᱢᱮᱱᱴ ᱨᱮᱯᱮ ᱞᱟᱹᱭ ᱛᱟᱵᱚᱱᱟ ᱱᱟᱦᱟᱜ᱾ ᱟᱨ ᱱᱤᱭᱟᱹ ᱪᱷᱟᱫᱽ ᱜᱮ ᱛᱮᱦᱮᱧ ᱞᱮ ᱰᱷᱟᱹᱞᱟᱹᱭ ᱞᱟᱹᱜᱤᱫ, ᱛᱚ ᱰᱷᱟᱞᱟᱭ ᱢᱮᱥᱤᱱ ᱦᱤᱡᱩᱜ ᱠᱟᱱ ᱛᱟᱞᱮᱭᱟ᱾ ᱛᱚ ᱦᱚᱸᱜᱼᱚ ᱱᱚᱝᱠᱟ ᱧᱮᱞ ᱦᱚᱪᱚ ᱠᱮᱫ ᱯᱮᱭᱟᱹᱧ ᱪᱤᱠᱟ ᱨᱚᱰ ᱞᱮ ᱛᱚᱞ ᱠᱟᱜᱼᱟ᱾ ᱟᱨ ᱰᱷᱟᱞᱟᱭ ᱫᱚ ᱜᱟᱹᱰᱤ ᱦᱤᱡᱩᱜᱼᱟ, ᱛᱟᱨᱯᱚᱨᱮ ᱰᱷᱟᱞᱟᱭ ᱞᱮ ᱟᱨᱟᱢᱵᱚᱭᱟ᱾ ᱟᱨ ᱦᱮᱡ ᱦᱚᱸ ᱵᱟᱠᱚ ᱦᱮᱡ ᱠᱟᱱ ᱛᱟᱞᱮᱭᱟ ᱟᱭᱢᱟ ᱦᱚᱲ ᱜᱮ ᱢᱤᱥᱛᱨᱤ ᱠᱚ᱾ ᱛᱚ ᱤᱧ ᱫᱚᱧ ᱦᱮᱡ ᱞᱟᱦᱟᱣ ᱠᱟᱱᱟ᱾ ᱛᱚ ᱱᱚᱝᱠᱟᱧ ᱩᱫᱩᱜ ᱟᱫ ᱯᱮᱭᱟ ᱪᱷᱟᱫᱽ ᱠᱚ ᱪᱮᱫᱠᱟ ᱧᱮᱞᱚᱜᱚᱜ ᱠᱟᱱᱟ᱾ ᱟᱨ ᱱᱚᱝᱠᱟ ᱠᱚᱢᱮᱱᱴ ᱨᱮᱯᱮ ᱞᱟᱹᱭ ᱛᱟᱵᱚᱱᱟ, ᱴᱷᱤᱠ ᱜᱮᱭᱟ᱾ ᱟᱨ ᱤᱧ ᱯᱮ ᱧᱮᱞᱤᱧ ᱠᱟᱱᱟ ᱥᱟᱶᱛᱮ, ᱤᱧ ᱫᱚ ᱞᱟᱦᱟ ᱨᱤᱧ ᱦᱮᱡ ᱠᱟᱱᱟ ᱯᱟᱜᱽᱞᱟ ᱞᱮᱠᱟ ᱱᱚᱰᱮ᱾ ᱛᱚ ᱦᱤᱡᱩᱜᱚᱜ ᱠᱟᱱᱟ ᱠᱚ, ᱦᱮᱡ ᱵᱟᱲᱟ ᱠᱟᱛᱮ ᱱᱟᱦᱟᱜ ᱰᱷᱟᱹᱞᱟᱹᱭ ᱞᱮ ᱟᱨᱟᱢᱵᱚᱭᱟ᱾ ᱛᱚ ᱴᱷᱤᱠ ᱜᱮᱭᱟ, ᱵᱟᱭ ᱵᱟᱭ᱾ ᱛᱚ ᱯᱷᱟᱭᱱᱟᱞᱤ ᱜᱟᱭᱤᱥ, ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱰᱷᱟᱞᱟᱭ ᱞᱮ ᱟᱨᱟᱢᱵᱚ ᱟᱠᱟᱫᱟ᱾ ᱟᱨ ᱱᱤᱛᱚᱜ ᱫᱚ ᱧᱮᱞ ᱫᱟᱯᱮ ᱱᱚᱝᱠᱟ ᱢᱟᱞ ᱠᱚ ᱜᱤᱰᱤᱭᱮᱫᱟ ᱱᱤᱭᱟᱹ ᱴᱷᱮᱞᱟ ᱜᱟᱹᱰᱤ ᱛᱮᱜᱮ᱾ ᱟᱨ ᱛᱚ ᱞᱤᱯᱷᱴ ᱥᱤᱥᱴᱮᱢ ᱢᱮᱱᱟᱜᱼᱟ, ᱱᱤᱭᱟᱹ ᱫᱚ ᱰᱷᱟᱞᱟᱭ ᱯᱟᱹᱴᱤ ᱢᱮᱱᱟᱜ ᱠᱚᱣᱟ᱾ ᱛᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱰᱷᱟᱞᱟᱭ ᱱᱤᱛᱚᱜ ᱫᱚ ᱟᱨᱟᱢᱵᱚ ᱟᱠᱟᱱᱟ᱾ ᱟᱨ ᱯᱨᱚᱛᱷᱚᱢ ᱱᱤᱭᱟᱹ ᱫᱚ ᱯᱩᱨᱟᱹ ᱨᱟᱱᱤᱝ ᱪᱟᱞᱟᱜ ᱠᱟᱱᱟ ᱰᱷᱟᱞᱟᱭ, ᱧᱮᱞ ᱫᱟᱲᱮᱭᱟᱜ ᱠᱟᱱᱟ ᱯᱮ᱾ ᱟᱨ ᱤᱧ ᱦᱚᱸ ᱱᱚᱰᱮ ᱜᱮ ᱢᱤᱱᱟᱹᱧᱟ, ᱛᱤᱸᱜᱩ ᱠᱟᱛᱮ ᱤᱧ ᱵᱷᱤᱰᱤᱭᱳᱭᱮᱫ ᱠᱚᱣᱟ᱾ ᱟᱨ ᱱᱚᱝᱠᱟ ᱦᱚᱸᱜᱼᱚᱭ ᱯᱮ ᱧᱮᱞ ᱮᱫᱟ, ᱠᱟᱡᱟᱠ ᱠᱚ ᱯᱮᱨᱮᱡ ᱠᱟᱫᱟ᱾ ᱟᱨ ᱢᱤᱫ ᱥᱟᱭᱤᱰ ᱠᱷᱚᱡ ᱰᱷᱟᱞᱟᱭ ᱟᱨᱟᱢᱵᱚ ᱟᱠᱟᱱᱟ᱾ ᱯᱨᱚᱛᱷᱚᱢ ᱴᱤᱠ ᱢᱟᱨᱟᱣ ᱠᱟᱛᱮ, ᱛᱟᱨᱯᱚᱨᱮ ᱩᱵ ᱢᱤᱫ ᱥᱮᱫ ᱠᱷᱚᱡ ᱩᱵ ᱤᱫᱤ ᱠᱟᱛᱮ, ᱛᱟᱨᱯᱚᱨᱮ ᱯᱟᱴᱟ ᱢᱟᱨᱟᱣ ᱦᱩᱭᱩᱜ ᱠᱚᱜᱼᱟ᱾ ᱟᱨ ᱜᱟᱭᱤᱥ, ᱱᱚᱝᱠᱟ ᱰᱷᱟᱞᱟᱭ ᱰᱷᱟᱞᱟᱭ ᱛᱮ ᱱᱤᱭᱟᱹ ᱪᱷᱟᱫᱽ ᱫᱚ ᱱᱤᱛᱚᱜ ᱧᱤᱫᱟᱹ ᱪᱟᱵᱟᱜ ᱛᱟᱞᱮᱭᱟ᱾ ᱟᱨ ᱧᱤᱫᱟᱹ ᱨᱮᱭᱟᱜ ᱵᱷᱤᱰᱤᱭᱳ ᱫᱚ ᱵᱟᱹᱧ ᱩᱫᱩᱜ ᱫᱟᱲᱮᱭᱟᱯᱮᱭᱟ, ᱛᱚ ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱫᱚ ᱱᱚᱸᱰᱮ ᱜᱤᱧ ᱪᱟᱵᱟᱭᱟ ᱱᱟᱦᱟᱜ᱾ ᱟᱨ ᱜᱚᱴᱟ ᱫᱚ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱪᱚ ᱧᱤᱫᱟᱹ ᱪᱟᱵᱟᱜᱼᱟ ᱰᱷᱟᱞᱟᱭ ᱛᱮ᱾ ᱯᱨᱟᱭ 4ᱴᱟ ᱵᱟᱡᱟᱣ ᱮᱱᱟ᱾ ᱛᱚ ᱜᱟᱭᱤᱥ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱸᱰᱮ ᱜᱮ᱾ ᱳᱠᱮ, ᱵᱟᱭ ᱵᱟᱭ᱾